ᱥᱟᱹᱜᱟᱹᱭ ᱛᱚᱯᱟᱜ ᱠᱟᱛᱮ ᱯᱨᱟᱭ 2 ᱵᱚᱪᱷᱚᱨ ᱯᱚᱨᱮ ᱜᱟᱨᱞᱯᱷᱨᱮᱱᱰ ᱮ ᱯᱷᱳᱱ ᱠᱟᱫᱟ᱾ ᱚᱠᱚᱭᱮᱢ ᱞᱟᱹᱭᱫᱟ? ᱢᱤᱫ ᱦᱚᱲ ᱨᱮᱱ ᱠᱩᱠᱢᱩ᱾ ᱱᱤᱛᱚᱜ ᱦᱚᱸᱢ ᱵᱮᱸᱜᱮᱫ ᱠᱟᱜ ᱜᱮᱫᱚ? ᱢᱤᱫ ᱦᱚᱲᱟᱜ ᱢᱮᱥᱮᱡᱽ ᱠᱚᱞ ᱚᱯᱮᱠᱠᱷᱟ ᱛᱮ ᱱᱤᱛᱚᱜ ᱫᱚ ᱡᱟᱹᱯᱤᱫ ᱵᱟᱝ ᱦᱩᱭᱩᱜ ᱛᱟᱦᱮᱱᱟ᱾ ᱦᱤᱲᱤᱧ ᱠᱟᱭ ᱢᱮ ᱩᱱᱤ ᱫᱚ᱾ ᱢᱮᱱ ᱞᱮᱠᱷᱟᱡ ᱜᱮ ᱥᱚᱵ ᱥᱚᱢᱵᱷᱚᱵ ᱵᱟᱝ ᱠᱟᱱᱟ᱾ ᱱᱟᱣᱟ ᱛᱮ ᱥᱩᱨᱩᱭ ᱢᱮ᱾ ᱫᱚᱥᱟᱨ ᱫᱷᱟᱣ ᱫᱚ ᱤᱧᱟᱹᱜ ᱢᱚᱱᱮ ᱵᱟᱭ ᱫᱩᱞᱟᱹᱲ ᱫᱟᱲᱮᱭᱟᱠᱚᱣᱟ᱾ ᱟᱢᱟᱜ ᱪᱮᱫ ᱠᱷᱚᱵᱚᱨ? ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱨᱮᱱ ᱜᱚᱜᱚᱢ ᱵᱮᱱᱟᱣ ᱠᱟᱱᱟ? ᱠᱚᱲᱟ ᱜᱤᱫᱽᱨᱟᱹ᱾ ᱧᱮᱞ ᱛᱮᱫᱚ ᱥᱮᱢ ᱯᱟᱜᱽᱞᱟ ᱞᱮᱠᱟᱜᱮ᱾ ᱧᱩᱛᱩᱢ ᱪᱮᱫ, ᱥᱚᱢᱤᱨ ᱥᱮ ᱥᱩᱵᱷᱚ? ᱥᱩᱵᱷᱚ᱾ ᱱᱚᱣᱟ ᱧᱩᱛᱩᱢ ᱫᱚ ᱪᱮᱫᱟᱜ ᱮᱢ ᱫᱚᱦᱚ ᱠᱮᱫᱟ? ᱢᱤᱫ ᱦᱚᱲ ᱱᱚᱣᱟ ᱧᱩᱛᱩᱢ ᱠᱩᱥᱤᱭᱟᱜ ᱠᱟᱱ ᱛᱟᱦᱮᱱᱟᱭ, ᱚᱱᱟᱛᱤᱧ ᱧᱩᱛᱩᱢ ᱠᱟᱫᱮᱭᱟ᱾ ᱯᱷᱳᱱ ᱫᱚᱦᱚᱭ ᱢᱮ ᱟᱨ ᱡᱟᱹᱯᱤᱫ ᱢᱮ᱾ ᱟᱢ ᱡᱟᱢᱟᱭᱮ ᱧᱮᱞ ᱞᱟᱢ ᱠᱷᱟᱱ ᱵᱷᱩᱞᱮ ᱢᱚᱱᱮ ᱢᱮᱭᱟ᱾ ᱵᱷᱟᱞᱤᱢ ᱛᱟᱦᱮᱱᱟ᱾